ᱡᱚᱦᱟᱨ ᱜᱮ ᱤᱧᱨᱮᱱ ᱥᱟᱱᱟᱢ ᱯᱷᱨᱮᱱᱰᱥ ᱠᱚ ᱟᱨ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱩᱱᱩ ᱢᱩᱨᱢᱩ ᱠᱨᱤᱭᱮᱥᱚᱱ ᱤᱭᱩᱴᱩᱵᱽ ᱪᱮᱱᱮᱞ ᱨᱮ᱾ ᱟᱨ ᱫᱷᱟᱢᱟᱠᱮᱫᱟᱨ ᱟᱯᱰᱮᱴ ᱟᱹᱜᱩ ᱠᱟᱛᱮ ᱤᱧ ᱦᱮᱡ ᱥᱮᱴᱮᱨ ᱠᱟᱱ ᱛᱟᱵᱚᱱᱟ᱾ ᱟᱨ ᱱᱚᱣᱟ ᱟᱯᱰᱮᱴ ᱫᱚ ᱪᱮᱫ ᱦᱩᱭᱩᱜ ᱠᱟᱱ ᱛᱟᱵᱚᱱᱟ, ᱫᱮᱞᱟ ᱵᱚᱱ ᱧᱮᱞ ᱞᱮᱜᱮ᱾ ᱥᱟᱱᱟᱢ ᱠᱚ ᱡᱚᱦᱟᱨ, ᱤᱧ ᱜᱮ ᱠᱩᱱᱟᱞ ᱵᱟᱥᱠᱮ᱾ ᱟᱹᱰᱤ ᱨᱟᱹᱥᱠᱟᱹ ᱦᱟᱛᱮᱧ ᱵᱟᱰᱟᱭ ᱦᱚᱪᱚᱭᱮᱫ ᱯᱮᱭᱟ, 23-24 ᱚᱠᱴᱳᱵᱚᱨ 2023 ᱟᱥᱟᱢ ᱯᱚᱱᱚᱛ ᱪᱤᱨᱟᱝ ᱰᱤᱥᱴᱨᱤᱠᱴ ᱨᱮ ᱵᱟᱨ ᱧᱤᱫᱟᱹ ᱞᱟᱹᱜᱤᱫ ᱢᱟᱨᱟᱝ ᱯᱟᱨᱫᱟ ᱨᱮ ᱯᱷᱤᱞᱢ ᱥᱳ ᱩᱫᱩᱜ ᱥᱚᱫᱚᱨᱚᱜ ᱠᱟᱱᱟ᱾ ᱴᱷᱟᱶ ᱫᱚ ᱦᱩᱭᱩᱜ ᱠᱟᱱᱟ ᱠᱷᱟᱱᱤᱵᱷᱩᱨ ᱵᱤᱨ ᱦᱩᱫᱩᱲ ᱫᱩᱨᱜᱟ ᱥᱣᱟᱨᱣᱟᱱ ᱥᱚᱵᱷᱟ ᱴᱟᱺᱰᱤ ᱨᱮ᱾ 23 ᱛᱟᱹᱨᱤᱠᱷ ᱫᱚᱵᱚᱱ ᱧᱮᱞ ᱧᱟᱢᱟ ᱯᱷᱤᱞᱢ ᱢᱚᱱᱮ ᱥᱟᱠᱚᱢ ᱟᱨ 24 ᱛᱟᱹᱨᱤᱠᱷ ᱫᱚᱵᱚᱱ ᱧᱮᱞ ᱧᱟᱢᱟ ᱯᱷᱤᱞᱢ ᱥᱮᱨᱢᱟ ᱯᱟᱹᱨᱤ᱾ ᱥᱚᱢᱚᱭ ᱫᱚ ᱦᱩᱭᱩᱜ ᱠᱟᱱᱟ ᱯᱷᱟᱨᱥᱴ ᱥᱳ ᱧᱤᱫᱟᱹ 9 ᱵᱟᱡᱮ ᱠᱷᱚᱱ 11:30 ᱵᱟᱡᱮ ᱦᱟᱹᱵᱤᱡ ᱟᱨ ᱥᱮᱠᱮᱱᱰ ᱥᱳ ᱫᱚ ᱦᱩᱭᱩᱜ ᱠᱟᱱᱟ ᱧᱤᱫᱟᱹ 12 ᱵᱟᱡᱮ ᱠᱷᱚᱱ ᱥᱮᱛᱟᱜ 2:30 ᱵᱟᱡᱮ ᱫᱷᱟᱹᱵᱤᱡ᱾ ᱟᱨ ᱴᱤᱠᱤᱴ ᱜᱚᱱᱚᱝ ᱫᱚ ᱦᱩᱭᱩᱜ ᱠᱟᱱᱟ ᱪᱤᱭᱟᱨ ᱨᱮ 100 ᱴᱟᱠᱟ ᱟᱨ ᱚᱛ ᱨᱮ ᱢᱟᱛᱨᱚ 80 ᱴᱟᱠᱟ᱾ ᱟᱨᱦᱚᱸ ᱥᱟᱶᱛᱮ